ᱡᱚᱦᱟᱨ ᱜᱮ ᱥᱟᱱᱟᱢ ᱠᱚ, ᱜᱚ ᱵᱟᱵᱟ, ᱵᱚᱭᱦᱟ ᱢᱤᱥᱨᱟ, ᱤᱧ ᱛᱚᱨᱚᱯ ᱠᱷᱚᱱ ᱫᱩᱞᱟᱹᱲ ᱯᱮ ᱡᱚᱦᱟᱨ᱾ ᱛᱮᱦᱮᱧ ᱫᱚ ᱟᱵᱚ ᱛᱟᱞᱟᱧ ᱟᱹᱜᱩ ᱟᱠᱟᱫ ᱥᱚᱢᱟᱡᱽ ᱨᱮᱱᱟᱜ ᱡᱚ ᱱᱤᱭᱟᱹ ᱫᱟᱸᱥᱟᱭ ᱥᱮᱨᱮᱧ ᱡᱚᱛᱚ ᱦᱚᱲ ᱯᱮ ᱟᱸᱡᱚᱢ ᱠᱮᱫᱟ, ᱟᱹᱰᱤ ᱟᱸᱴ ᱯᱮ ᱨᱟᱹᱥᱠᱟᱹᱭᱮᱱᱟ᱾ ᱟᱨ ᱠᱩᱪ ᱦᱚᱲ ᱠᱚ ᱫᱩᱠ ᱮᱱᱟ ᱡᱚ ᱟᱵᱚᱨᱮᱱ ᱦᱩᱫᱩᱲ ᱫᱩᱨᱜᱟᱹ ᱜᱚᱡ ᱞᱮᱫᱮ ᱠᱚ, ᱚᱱᱟ ᱤᱭᱟᱹᱛᱮ ᱟᱭᱢᱟ ᱦᱚᱲ ᱠᱚ ᱫᱩᱠ ᱮᱱᱟ, ᱚᱠᱚᱭ ᱠᱚᱠᱚ ᱵᱟᱰᱟᱭ ᱠᱮᱫᱟ ᱡᱚ ᱟᱵᱚᱨᱮᱱ ᱦᱩᱫᱩᱲ ᱫᱩᱨᱜᱟᱹ ᱱᱩᱭ ᱠᱟᱱᱟ᱾ ᱟᱨ ᱞᱮᱠᱤᱱ ᱱᱤᱭᱟᱹ ᱵᱤᱪ ᱨᱮ ᱤᱧ ᱜᱟᱞᱢᱟᱨᱟᱣᱟ ᱟᱵᱚ ᱠᱚ ᱛᱟᱞᱟᱨᱮ ᱱᱤᱭᱟᱹ ᱠᱟᱛᱷᱟ, ᱪᱮᱫ ᱠᱟᱛᱷᱟ? ᱫᱟᱸᱥᱟᱭ ᱥᱮᱨᱮᱧ᱾ ᱫᱟᱸᱥᱟᱭ ᱥᱮᱨᱮᱧ ᱟᱵᱚ ᱥᱮᱨᱮᱧ ᱢᱟ ᱡᱚᱛᱚ ᱦᱚᱲ ᱯᱮ ᱟᱸᱡᱚᱢᱮᱫ ᱠᱟᱱ, ᱞᱮᱠᱤᱱ ᱪᱮᱫ ᱠᱟᱛᱮ ᱜᱟᱞᱚᱛᱚᱜ ᱠᱟᱱᱟ? ᱫᱟᱸᱥᱟᱭ ᱥᱮᱨᱮᱧ ᱨᱟᱹᱲ ᱡᱚ ᱢᱮᱱᱟᱜ, ᱫᱟᱸᱥᱟᱭ ᱨᱟᱹᱲ ᱟᱹᱰᱤ ᱜᱟᱞᱟᱛ ᱦᱤᱡᱩᱜ ᱠᱟᱱᱟ, ᱟᱹᱰᱤ ᱜᱟᱞᱟᱛ ᱟᱹᱭᱠᱟᱹᱜ ᱠᱟᱱᱟ᱾ ᱱᱤᱭᱟᱹ ᱨᱩ ᱜᱮ ᱢᱤᱫᱴᱮᱱ ᱩᱱᱟᱹᱜ ᱢᱟᱱᱮ ᱢᱮᱱᱟᱜᱼᱟ ᱨᱩ ᱨᱮ, ᱟᱹᱰᱤ ᱢᱟᱱᱮ ᱢᱮᱱᱟᱜᱼᱟ ᱨᱩ ᱨᱮ᱾ ᱟᱭᱢᱟ ᱦᱚᱲ ᱠᱚ ᱵᱟᱰᱟᱭᱟ ᱱᱤᱭᱟᱹ ᱨᱩ ᱨᱮᱱᱟᱜ ᱢᱚᱛᱞᱚᱵ ᱪᱮᱫ ᱠᱟᱱᱟ᱾ ᱤᱧ ᱦᱚᱸ ᱩᱱᱟᱹᱜ ᱵᱟᱹᱧ ᱵᱟᱰᱟᱭᱟ, ᱞᱮᱠᱤᱱ ᱢᱟᱱᱮ ᱫᱚ ᱢᱮᱱᱟᱜᱼᱟ, ᱡᱚ ᱦᱤᱥᱟᱹᱵ ᱛᱮ ᱨᱩᱜ ᱠᱟᱱᱟ ᱵᱟᱝ, ᱚᱱᱟ ᱨᱮᱱᱟᱜ ᱟᱹᱰᱤ ᱢᱟᱱᱮ ᱢᱮᱱᱟᱜᱼᱟ᱾ ᱵᱟᱹᱧ ᱵᱟᱰᱟᱭᱟ ᱯᱩᱨᱟᱹ, ᱞᱮᱠᱤᱱ ᱨᱩ ᱟᱸᱡᱚᱢ ᱛᱮ ᱢᱟᱱᱮ ᱟᱹᱭᱠᱟᱹᱜ ᱠᱟᱱᱟ, ᱢᱟᱱᱮ ᱢᱮᱱᱟᱜᱼᱟ᱾ ᱞᱮᱠᱤᱱ ᱱᱤᱭᱟᱹ ᱵᱤᱪ ᱨᱮ ᱢᱚᱡᱽ ᱢᱚᱡᱽ ᱥᱮᱨᱮᱧ ᱟᱸᱡᱚᱢᱚᱜ ᱠᱟᱱᱟ, ᱥᱟᱢᱟᱡᱤᱠ ᱟᱹᱰᱤ ᱵᱟᱹᱲᱦᱤ ᱠᱟᱛᱷᱟ᱾ ᱞᱮᱠᱤᱱ ᱵᱤᱪ ᱨᱮ ᱚᱱᱟ ᱨᱟᱹᱲ ᱨᱮ, ᱥᱟᱨᱱᱟ, ᱥᱚᱨᱤ, ᱱᱤᱭᱟᱹ ᱫᱟᱸᱥᱟᱭ ᱨᱟᱹᱲ ᱨᱮ ᱫᱩᱞᱟᱹᱲ ᱠᱚ ᱟᱫᱮᱨ ᱠᱮᱫᱟ᱾ ᱱᱩᱠᱩ ᱡᱤᱛᱱᱟ ᱵᱷᱤ ᱯᱷᱤᱞᱢ ᱯᱨᱚᱰᱟᱠᱥᱚᱱ, ᱱᱤᱭᱟᱹ ᱥᱟᱱᱛᱟᱲ ᱤᱱᱰᱟᱥᱴᱨᱤ ᱨᱮᱱ ᱡᱤᱛᱱᱟ ᱵᱷᱤ ᱢᱮᱱᱟᱜ ᱠᱚ, ᱞᱮᱠᱷᱚᱠ, ᱜᱟᱭᱚᱠ, ᱯᱨᱚᱰᱭᱩᱥᱟᱨ, ᱰᱟᱭᱨᱮᱠᱴᱚᱨ, ᱡᱚᱛᱚ ᱜᱮ ᱱᱩᱠᱩ ᱫᱳᱥᱤᱧ ᱴᱷᱟᱨᱟᱣᱮᱫ ᱠᱚᱣᱟ᱾ ᱱᱟᱥᱮᱭᱟᱜ ᱥᱳᱪ ᱥᱚᱢᱚᱡᱽ ᱠᱟᱛᱮ ᱵᱟᱝ ᱪᱟᱞᱟᱜ ᱠᱟᱱᱟ᱾ ᱪᱮᱫ ᱞᱮᱠᱟ ᱵᱟᱝ ᱠᱟᱱᱟ, ᱠᱷᱟᱹᱞᱤ ᱢᱚᱱᱳᱨᱚᱧᱡᱚᱱ ᱞᱟᱹᱜᱤᱫ ᱠᱚ ᱟᱵᱚ ᱠᱚ ᱛᱟᱞᱟᱨᱮ ᱡᱟᱦᱟᱱᱟᱜ ᱵᱷᱤᱰᱤᱭᱳ ᱠᱚ ᱵᱮᱱᱟᱣ ᱮᱫᱟ᱾ ᱞᱮᱠᱤᱱ ᱱᱤᱭᱟᱹ ᱥᱮᱨᱮᱧ ᱨᱮ ᱟᱨ ᱟᱭᱢᱟ ᱞᱮᱠᱟᱱ ᱟᱵᱚᱣᱟᱜ ᱥᱮᱨᱮᱧ, ᱫᱩᱞᱟᱹᱲ ᱥᱮᱨᱮᱧ ᱢᱮᱱᱟᱜᱼᱟ᱾ ᱥᱚᱨᱦᱟᱭ ᱥᱮᱨᱮᱧ ᱫᱟᱲᱮᱭᱟᱜᱼᱟ ᱫᱩᱞᱟᱹᱲ ᱛᱮ, ᱞᱟᱜᱽᱬᱮ, ᱫᱚᱝ, ᱟᱨᱦᱚᱸ ᱰᱨᱟᱢᱟ ᱠᱚᱨᱮ, ᱥᱮ ᱟᱭᱢᱟ ᱞᱮᱠᱟᱱ ᱢᱚᱰᱚᱞ ᱮᱢ ᱥᱮᱨᱮᱧ ᱫᱟᱲᱮᱭᱟᱜᱼᱟ ᱫᱩᱞᱟᱹᱲ ᱛᱮ᱾ ᱞᱮᱠᱤᱱ ᱢᱤᱫᱴᱮᱱ ᱨᱟᱹᱲ ᱚᱱᱠᱟᱱᱟᱜ ᱨᱟᱹᱲ ᱠᱟᱱ ᱛᱟᱵᱚᱱᱟ, ᱫᱟᱸᱥᱟᱭ ᱨᱟᱹᱲ, ᱡᱚ ᱢᱟᱱᱮ ᱢᱮᱱᱟᱜᱼᱟ, ᱥᱮ ᱨᱩ ᱨᱮᱦᱚᱸ ᱢᱟᱱᱮ ᱢᱮᱱᱟᱜᱼᱟ, ᱟᱨ ᱨᱟᱹᱲ ᱨᱮᱦᱚᱸ ᱢᱟᱱᱮ ᱢᱮᱱᱟᱜᱼᱟ᱾ ᱞᱮᱠᱤᱱ ᱱᱤᱭᱟᱹ ᱫᱟᱸᱥᱟᱭ ᱥᱮᱨᱮᱧ ᱨᱮ ᱫᱩᱞᱟᱹᱲ ᱠᱚ ᱟᱫᱮᱨ ᱠᱮᱫᱟ ᱱᱩᱠᱩ ᱟᱵᱚ ᱥᱟᱱᱛᱟᱲᱤ ᱤᱱᱰᱟᱥᱴᱨᱤ ᱨᱮᱱ ᱦᱤᱨᱳ ᱠᱚ, ᱠᱟᱞᱟᱠᱟᱨ ᱠᱚ᱾ ᱱᱤᱭᱟᱹ ᱱᱟᱥᱮ ᱵᱟᱝ ᱡᱩᱛᱩᱜ ᱠᱟᱱᱟ ᱟᱨ ᱢᱚᱡᱽ ᱵᱟᱝ ᱟᱸᱡᱚᱢᱚᱜ ᱠᱟᱱᱟ, ᱠᱷᱟᱥ ᱠᱟᱨᱛᱮ ᱱᱤᱭᱟᱹ ᱫᱩᱞᱟᱹᱲ ᱥᱮᱨᱮᱧ᱾ ᱱᱤᱭᱟᱹ ᱪᱮᱫᱟᱜ ᱢᱤᱫᱴᱮᱱ ᱫᱷᱟᱨᱢᱤᱠ ᱛᱮ ᱤᱭᱟᱹ ᱠᱟᱱ ᱛᱟᱵᱚᱱᱟ, ᱥᱛᱷᱚᱞ ᱠᱟᱱ ᱛᱟᱵᱚᱱᱟ, ᱥᱮ ᱟᱵᱚᱨᱮᱱ ᱦᱟᱯᱲᱟᱢ ᱱᱤᱭᱟᱹ ᱤᱭᱟᱹ ᱨᱮ ᱛᱮ ᱠᱚ ᱜᱚᱡ ᱠᱮᱫᱮᱭᱟ᱾ ᱡᱚᱛᱚ ᱯᱮ ᱵᱟᱰᱟᱭ ᱠᱮᱫᱟ ᱱᱤᱭᱟᱹ᱾ ᱟᱵᱚᱨᱮᱱ ᱦᱟᱯᱲᱟᱢ ᱠᱟᱱ ᱜᱮᱭᱟ᱾ ᱟᱵᱚᱨᱮᱱ ᱦᱟᱯᱲᱟᱢ ᱤᱭᱟᱹ ᱨᱮ ᱩᱱᱤ ᱦᱚᱸ ᱢᱤᱫᱴᱮᱱ ᱫᱩᱞᱟᱹᱲ ᱪᱟᱞ ᱛᱮᱠᱚ ᱜᱚᱡ ᱮᱱᱟ, ᱥᱟᱹᱨᱤ ᱥᱮ ᱱᱟᱥᱮ? ᱥᱮ ᱫᱩᱞᱟᱹᱲ ᱞᱮᱱᱟ ᱩᱱᱤ ᱥᱚᱸᱜᱮ ᱫᱚ, ᱡᱚᱛᱚ ᱠᱟᱛᱷᱟᱭ ᱞᱟᱹᱭ ᱤᱫᱤ ᱛᱮ, ᱥᱮ ᱪᱮᱫ ᱞᱮᱠᱟ ᱠᱟᱛᱷᱟ ᱠᱟᱱᱟ, ᱵᱟᱝ ᱠᱟᱱᱟ? ᱟᱨ ᱞᱮᱠᱤᱱ ᱱᱤᱛᱚᱜ ᱟᱨᱦᱚᱸ ᱚᱱᱟ ᱤᱭᱟᱹ ᱨᱮ ᱫᱩᱞᱟᱹᱲ ᱠᱚ ᱟᱫᱮᱨ ᱠᱮᱫᱟ᱾ ᱛᱚᱵᱮ ᱪᱮᱫ ᱪᱤᱠᱟᱹᱜᱼᱟ ᱟᱵᱚᱣᱟᱜ ᱥᱚᱢᱟᱡᱽ ᱨᱮᱱᱟᱜ ᱵᱷᱚᱵᱤᱥ, ᱪᱮᱫ ᱪᱤᱠᱟᱹᱜᱼᱟ? ᱟᱵᱚ ᱱᱟᱥᱮᱭᱟᱜ ᱜᱩᱱᱟᱹᱱ ᱵᱟᱵᱚᱱ ᱜᱩᱱᱟᱹᱱᱚᱜ ᱠᱟᱱᱟ, ᱪᱮᱫ ᱠᱟᱛᱷᱟ ᱠᱟᱱᱟ ᱵᱟᱝ ᱠᱟᱱᱟ᱾ ᱵᱟᱥ ᱢᱚᱱᱳᱨᱚᱧᱡᱚᱱ ᱞᱟᱹᱜᱤᱫ ᱡᱟᱦᱟᱸ ᱞᱮᱠᱟᱛᱮ ᱟᱢ ᱫᱚ ᱫᱩᱞᱟᱹᱲ ᱥᱮᱨᱮᱧ ᱥᱮᱨᱮᱧ ᱢᱮ᱾ ᱟᱭᱢᱟ ᱡᱟᱭᱜᱟ ᱢᱮᱱᱟᱜᱼᱟ ᱫᱩᱞᱟᱹᱲ ᱥᱮᱨᱮᱧ ᱥᱮᱨᱮᱧ ᱞᱟᱹᱜᱤᱫ ᱛᱮ᱾ ᱞᱟᱦᱟ ᱨᱤᱧ ᱞᱟᱹᱭᱟᱫ ᱯᱮ, ᱥᱚᱨᱦᱟᱭ, ᱫᱚᱝ, ᱞᱟᱜᱽᱲᱮ, ᱟᱭᱢᱟ ᱞᱮᱠᱟᱱ ᱵᱚᱭᱦᱟ, ᱱᱟᱥᱮ ᱜᱩᱱᱟᱹᱱ ᱦᱳᱱᱟ ᱪᱟᱦᱤᱭᱮ᱾ ᱥᱮ ᱤᱧ ᱱᱟᱥᱮ ᱜᱟᱹᱞᱛᱤᱧ ᱨᱚᱲ ᱮᱫᱟ? ᱟᱠᱚ ᱵᱟᱲᱟᱭ, ᱤᱧ ᱦᱚᱸ ᱵᱩᱡᱷᱟᱹᱣ ᱵᱟᱹᱧ ᱧᱟᱢ ᱮᱫᱟ, ᱜᱟᱹᱞᱛᱤᱧ ᱨᱚᱲ ᱮᱫᱟ ᱥᱮ ᱥᱟᱹᱦᱤᱧ ᱨᱚᱲ ᱮᱫᱟ᱾ ᱞᱮᱠᱤᱱ ᱡᱚ ᱜᱟᱞᱟᱛ ᱧᱮᱞᱚᱜ ᱠᱟᱱ, ᱚᱱᱟᱧ ᱧᱮᱞ ᱮᱫᱟ᱾ ᱟᱨ ᱥᱮᱨᱮᱧ ᱯᱮ ᱟᱸᱡᱚᱢᱮᱫ ᱠᱟᱱ ᱜᱮᱭᱟ, ᱛᱟᱭᱱᱚᱢ ᱨᱮ ᱪᱮᱫ ᱟᱸᱡᱚᱢᱚᱜ ᱠᱟᱱᱟ? ᱮᱠᱮᱱ ᱫᱩᱞᱟᱹᱲ ᱫᱩᱞᱟᱹᱲ ᱥᱮᱨᱮᱧ ᱟᱸᱡᱚᱢᱚᱜ ᱠᱟᱱᱟ, ᱱᱤᱭᱟᱹ ᱢᱚᱡᱽ ᱵᱟᱝ ᱟᱸᱡᱚᱢᱚᱜ ᱠᱟᱱᱟ᱾ ᱢᱤᱫᱴᱮᱱ ᱜᱚᱲᱚᱢᱮᱭᱟ, ᱟᱢ ᱫᱚ ᱢᱚᱡᱽ ᱢᱚᱡᱽ ᱠᱩᱲᱤᱢ ᱵᱩᱞᱟᱹᱣ ᱟᱠᱚ ᱠᱟᱱᱟ, ᱤᱧ ᱦᱚᱸ ᱵᱩᱞᱟᱹᱣᱟᱹᱧ ᱢᱮ, ᱱᱤᱭᱟᱹ ᱠᱚ ᱵᱟᱝ ᱥᱟᱡᱟᱜ ᱠᱟᱱᱟ ᱥᱮᱨᱮᱧ᱾ ᱱᱤᱭᱟᱹ ᱥᱮᱨᱮᱧ ᱫᱚ ᱥᱟᱢᱟᱡᱤᱠ ᱭᱟ ᱫᱷᱟᱨᱢᱤᱠ ᱥᱮᱨᱮᱧ ᱥᱟᱡᱟᱜ ᱠᱟᱱᱟ ᱱᱤᱭᱟᱹ ᱫᱟᱸᱥᱟᱭ ᱨᱟᱹᱲ, ᱫᱟᱸᱥᱟᱭ ᱨᱩ ᱨᱮᱫᱚ᱾ ᱟᱨ ᱢᱚᱡᱽ ᱟᱸᱡᱚᱢᱚᱜ ᱠᱟᱱᱟ, ᱞᱮᱠᱤᱱ ᱫᱩᱞᱟᱹᱲ ᱫᱚ ᱢᱚᱡᱽ ᱵᱟᱝ ᱟᱸᱡᱚᱢᱚᱜ ᱠᱟᱱᱟ᱾ ᱱᱟᱥᱮ ᱱᱤᱭᱟᱹ ᱠᱟᱛᱷᱟ ᱜᱩᱱᱟᱹᱱᱚᱜ ᱛᱟᱵᱚᱱ ᱯᱮ ᱵᱚᱭᱦᱟ᱾ ᱟᱨ ᱱᱤᱭᱟᱹ ᱵᱷᱤᱰᱤᱭᱳᱢ ᱧᱮᱞᱮᱫ ᱠᱷᱟᱡ ᱡᱟᱫᱟ ᱥᱮᱭᱟᱨ ᱢᱮ, ᱩᱱᱠᱩ ᱴᱷᱮᱱ ᱚᱠᱚᱭ ᱠᱚ ᱵᱮᱱᱟᱣ ᱠᱟᱱ ᱵᱷᱤᱰᱤᱭᱳ ᱩᱱᱠᱩ ᱴᱷᱮᱱ ᱯᱳᱸᱣᱪᱷᱟᱣ ᱢᱮ, ᱩᱱᱠᱩ ᱴᱷᱮᱱ ᱱᱤᱭᱟᱹ ᱢᱮᱥᱮᱡᱽ ᱯᱳᱸᱣᱪᱷᱟᱣ ᱢᱮ᱾ ᱱᱤᱭᱟᱹ ᱟᱵᱚ ᱥᱚᱢᱟᱡᱽ ᱨᱮ ᱠᱩᱪ ᱜᱟᱞᱟᱛ ᱦᱩᱭᱩᱜ ᱠᱟᱱᱟ᱾ ᱱᱤᱛᱚᱜ ᱱᱟᱣᱟ ᱛᱟᱹᱨᱤᱠᱟ ᱛᱮᱵᱚᱱ ᱜᱩᱱᱟᱹᱱᱚᱜᱼᱟ ᱥᱚᱢᱟᱡᱽ ᱟᱜᱮ ᱵᱟᱲᱦᱟᱣ ᱞᱟᱹᱜᱤᱫ᱾ ᱜᱩᱱᱟᱹᱱ ᱦᱩᱭᱩᱜᱼᱟ ᱵᱚᱞᱮ ᱪᱮᱫ ᱞᱮᱠᱟ ᱚᱞᱤᱧ ᱥᱮᱨᱮᱧ, ᱪᱮᱫ ᱞᱮᱠᱟᱧ ᱰᱤᱡᱟᱭᱤᱱᱟ ᱥᱮᱨᱮᱧ, ᱡᱚᱛᱚ ᱟᱵᱚ ᱴᱷᱮᱱ ᱵᱩᱫᱽᱫᱷᱤ ᱜᱮᱭᱟᱱ ᱢᱮᱱᱟᱜ ᱜᱮᱭᱟ᱾ ᱞᱮᱠᱤᱱ ᱱᱟᱥᱮᱭᱟᱜ ᱜᱩᱱᱟᱹᱱᱚᱜ ᱟᱵᱚᱱ, ᱱᱤᱭᱟᱹ ᱥᱮᱨᱮᱧ ᱪᱮᱫ ᱠᱟᱱᱟ, ᱥᱮ ᱱᱤᱭᱟᱹ ᱥᱮᱨᱮᱧ ᱟᱵᱚ ᱪᱮᱫ ᱢᱮᱛᱟ ᱵᱚᱱ ᱠᱟᱱᱟ, ᱥᱮ ᱱᱤᱭᱟᱹ ᱨᱟᱹᱲ ᱪᱮᱫ ᱢᱮᱛᱟ ᱵᱚᱱ ᱠᱟᱱᱟ ᱟᱵᱚ, ᱥᱮ ᱱᱤᱭᱟᱹ ᱨᱩ ᱪᱮᱫ ᱢᱮᱛᱟ ᱵᱚᱱ ᱠᱟᱱᱟ ᱟᱵᱚ᱾ ᱱᱤᱭᱟᱹ ᱨᱩ ᱟᱹᱰᱤ ᱠᱩᱪ ᱮ ᱥᱟᱢᱡᱷᱟᱣᱮᱫ ᱵᱚᱱᱟ, ᱞᱮᱠᱤᱱ ᱟᱵᱚ ᱵᱩᱡᱷᱟᱹᱣ ᱵᱚᱱ ᱧᱟᱢ ᱮᱫᱟ, ᱟᱵᱚ ᱢᱚᱱᱳᱨᱚᱧᱡᱚᱱ ᱛᱮᱵᱚᱱ ᱛᱟᱵ ᱠᱟᱜ ᱠᱟᱱᱟ᱾ ᱡᱟᱦᱟᱱᱟᱜ ᱯᱷᱤᱞᱰ ᱨᱮᱜᱮ, ᱯᱷᱩᱴᱵᱚᱞ ᱨᱮᱦᱚᱸ ᱢᱚᱱᱳᱨᱚᱧᱡᱚᱱ ᱛᱟᱵ ᱠᱟᱜ ᱠᱟᱱᱟ, ᱢᱚᱱᱳᱨᱚᱧᱡᱚᱱ ᱦᱚᱸ, ᱡᱟᱦᱟᱱᱟᱜ ᱜᱮ ᱢᱚᱱᱳᱨᱚᱧᱡᱚᱱ ᱜᱮ, ᱢᱚᱱᱳᱨᱚᱧᱡᱚᱱ ᱜᱮ᱾ ᱞᱮᱠᱤᱱ ᱢᱚᱱᱳᱨᱚᱧᱡᱚᱱ ᱠᱟᱨᱛᱮ ᱛᱮᱜᱮ ᱟᱵᱚ ᱦᱚᱲ ᱵᱚᱱ ᱛᱟᱭᱱᱚᱢ ᱟᱠᱟᱱᱟ᱾ ᱯᱟᱦᱞᱤ ᱵᱟᱛ ᱱᱤᱭᱟᱹ ᱵᱩᱡᱷᱟᱹᱣ ᱦᱳᱱᱟ ᱪᱟᱦᱤᱭᱮ᱾ ᱢᱚᱱᱳᱨᱚᱧᱡᱚᱱ ᱫᱤᱠᱩ ᱯᱩᱥᱤ ᱨᱮᱱᱟᱜ ᱩᱱᱟᱹᱜ ᱢᱚᱱᱳᱨᱚᱧᱡᱚᱱ, ᱩᱱᱠᱩ ᱴᱷᱮᱱ ᱦᱚᱸ ᱟᱵᱚ ᱦᱚᱲ, ᱟᱵᱚ ᱞᱮᱠᱟ ᱦᱚᱲᱢᱚ ᱢᱮᱱᱟᱜ ᱛᱟᱠᱚᱣᱟ, ᱞᱮᱠᱤᱱ ᱩᱱᱟᱹᱜ ᱤᱭᱟᱹ ᱢᱚᱱᱳᱨᱚᱧᱡᱚᱱ ᱵᱟᱹᱱᱩᱜ ᱛᱟᱠᱚᱣᱟ, ᱢᱚᱱᱳᱨᱚᱧᱡᱚᱱ ᱵᱟᱠᱚ ᱢᱚᱱᱳᱨᱚᱧᱡᱚᱱ ᱮᱫᱟ ᱟᱵᱚ ᱠᱚ ᱞᱮᱠᱟ ᱫᱚ᱾ ᱞᱮᱠᱤᱱ ᱟᱵᱚ ᱦᱚᱸᱵᱚᱱ ᱢᱚᱱᱳᱨᱚᱧᱡᱚᱱ ᱢᱟ ᱵᱚᱞᱮ ᱞᱤᱯᱷᱴ ᱛᱮ, ᱟᱵᱚ ᱞᱤᱯᱷᱴ ᱠᱷᱚᱱ ᱦᱟᱨ ᱫᱚᱵᱚᱱ ᱪᱟᱞᱟᱜ ᱠᱟᱱᱟ᱾ ᱪᱮᱫ ᱞᱮᱠᱟ ᱚᱱᱟ ᱥᱮᱨᱮᱧ ᱟᱸᱡᱚᱢᱚᱜ ᱠᱟᱱᱟ, ᱟᱢ ᱡᱤᱞᱮᱢ, ᱢᱤᱫᱴᱮᱡ ᱠᱟᱦᱟᱣ ᱞᱮᱠᱟᱭ ᱞᱟᱹᱭᱫᱟ, ᱟᱢ ᱡᱤᱞᱮᱢ ᱩᱛᱩᱭᱮᱫᱟ, ᱚᱱᱟᱨᱮ ᱟᱢ ᱵᱩᱞᱩᱝ ᱠᱟ ᱡᱟᱭᱜᱟ ᱟᱢ ᱪᱤᱱᱤᱢ ᱞᱟᱜᱟᱣᱟᱜ ᱠᱟᱱᱟ, ᱛᱚ ᱥᱚᱣᱟᱫ ᱟᱹᱭᱠᱟᱹᱜᱼᱟ? ᱦᱮᱲᱮᱢ ᱟᱹᱭᱠᱟᱹᱜᱼᱟ᱾ ᱦᱮᱲᱮᱢ ᱟᱹᱭᱠᱟᱹᱜᱼᱟ, ᱥᱚᱣᱟᱫ ᱢᱟ ᱟᱹᱭᱠᱟᱹᱜ ᱜᱮ, ᱞᱮᱠᱤᱱ ᱡᱤᱞ ᱨᱮᱱᱟᱜ ᱴᱮᱥᱴ ᱢᱮᱱᱟᱜ, ᱚᱱᱟ ᱵᱟᱝ ᱟᱹᱭᱠᱟᱹᱜᱼᱟ᱾ ᱚᱱᱠᱟ ᱠᱟᱱᱟ ᱟᱵᱚᱣᱟᱜ ᱱᱤᱭᱟᱹ ᱤᱭᱟᱹ ᱨᱮ, ᱫᱟᱸᱥᱟᱭ ᱥᱮᱨᱮᱧ ᱨᱮ᱾ ᱫᱩᱞᱟᱹᱲᱮᱢ ᱟᱫᱮᱨᱟ, ᱛᱚ ᱢᱚᱡᱽ ᱵᱟᱝ ᱟᱸᱡᱚᱢᱚᱜ ᱠᱟᱱᱟ᱾ ᱛᱚ ᱥᱟᱢᱟᱡᱤᱠ ᱮᱢ ᱥᱮᱨᱮᱧᱟ, ᱢᱚᱡᱽ ᱟᱸᱡᱚᱢᱚᱜ ᱠᱟᱱᱟ᱾ ᱫᱷᱟᱨᱢᱤᱠ ᱛᱮᱢ ᱥᱮᱨᱮᱧᱟ, ᱢᱚᱡᱽ ᱟᱸᱡᱚᱢᱚᱜ ᱠᱟᱱᱟ, ᱞᱮᱠᱤᱱ ᱫᱩᱞᱟᱹᱲ ᱫᱚ ᱢᱚᱡᱽ ᱵᱟᱝ ᱟᱸᱡᱚᱢᱚᱜ ᱠᱟᱱᱟ᱾ ᱱᱤᱭᱟᱹ ᱵᱩᱡᱷᱟᱹᱣ ᱡᱟᱹᱨᱩᱲ ᱠᱟᱱᱟ᱾ ᱢᱟ ᱛᱚᱵᱮ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ, ᱟᱨ ᱡᱟᱫᱟ ᱥᱮ ᱡᱟᱫᱟ ᱧᱮᱞ ᱯᱮ ᱟᱨ ᱵᱩᱡᱷᱟᱹᱣ ᱛᱟᱵᱚᱱ ᱯᱮ ᱠᱟᱛᱷᱟ, ᱥᱟᱹᱦᱤ ᱟᱨ ᱜᱟᱞᱟᱛ ᱪᱮᱫ ᱠᱟᱱᱟ᱾ ᱟᱨ ᱡᱟᱦᱟᱱᱟᱜ ᱨᱚᱲ ᱵᱟᱹᱲᱛᱤ ᱜᱟᱹᱞᱛᱤ ᱠᱮ ᱠᱷᱟᱡ ᱤᱧ ᱫᱚᱧ ᱢᱟᱯᱷᱤᱧ ᱠᱷᱚᱡᱚᱜᱼᱟ, ᱞᱮᱠᱤᱱ ᱠᱟᱛᱷᱟ ᱱᱤᱭᱟᱹ ᱥᱟᱹᱦᱤ ᱠᱟᱱᱟ᱾ ᱟᱨ ᱱᱤᱭᱟᱹ ᱵᱷᱤᱰᱤᱭᱳ, ᱤᱧᱟᱹᱜ ᱪᱮᱱᱮᱞ ᱟᱹᱰᱤ ᱠᱟᱹᱴᱤᱡ ᱜᱮ ᱦᱮᱱᱟᱜ ᱛᱤᱧᱟᱹ ᱱᱤᱛᱚᱜ, ᱥᱟᱵᱥᱠᱨᱟᱭᱤᱵ ᱯᱮ, ᱞᱟᱭᱤᱠ ᱯᱮ, ᱟᱨᱦᱚᱸ ᱱᱤᱝᱠᱟ ᱱᱤᱝᱠᱟ ᱵᱟᱹᱲᱦᱤᱭᱟᱹ ᱵᱟᱹᱲᱦᱤᱭᱟᱹ ᱠᱟᱛᱷᱟ ᱯᱮ ᱧᱟᱢᱟ ᱱᱤᱭᱟᱹ ᱪᱮᱱᱮᱞ ᱨᱮ, ᱚᱱᱛᱮ ᱟᱯᱮ ᱯᱮ ᱵᱟᱲᱟᱭᱟ᱾ ᱢᱟ ᱛᱚᱵᱮ ᱡᱚᱦᱟᱨ ᱜᱮ ᱥᱟᱱᱟᱢ ᱠᱚ ᱜᱚ-ᱵᱟᱵᱟ᱾ ᱡᱩᱨᱤ ᱯᱟᱹᱨᱤ ᱥᱟᱹᱜᱟᱹᱭ ᱛᱟᱞᱟᱝ ᱴᱩᱰᱟᱹᱲ ᱮᱱᱟ, ᱡᱩᱨᱤ ᱨᱮ ᱦᱚᱯᱚᱱ ᱵᱤᱫᱟᱹᱞ ᱨᱮ᱾ ᱥᱮᱫᱟᱭ ᱠᱟᱛᱷᱟᱧ ᱫᱤᱥᱟᱹᱭᱟ, ᱚᱱᱛᱚᱨ ᱤᱧᱟᱹᱜ ᱦᱚᱢᱚᱨ᱾ ᱡᱩᱨᱤ ᱯᱟᱹᱨᱤ ᱥᱟᱹᱜᱟᱹᱭ ᱛᱟᱞᱟᱝ ᱴᱩᱰᱟᱹᱲ ᱮᱱᱟ, ᱡᱩᱨᱤ ᱨᱮ ᱦᱚᱯᱚᱱ ᱵᱤᱫᱟᱹᱞ ᱨᱮ᱾ ᱛᱤᱱᱟᱹᱜ ᱵᱟᱛᱨᱟᱣ ᱟᱸᱡᱚᱢ ᱱᱚᱣᱟ ᱥᱟᱢᱟᱡᱤᱠ ᱥᱮᱨᱮᱧ᱾ ᱱᱤᱝᱠᱟᱱ ᱥᱟᱢᱟᱡᱤᱠ ᱦᱳᱱᱟ ᱪᱟᱦᱤᱭᱮ᱾ ᱱᱤᱭᱟᱹ ᱫᱟᱸᱥᱟᱭ ᱥᱮᱨᱮᱧ ᱨᱮᱫᱚ ᱫᱩᱞᱟᱹᱲ ᱥᱮᱨᱮᱧ ᱫᱚ ᱢᱚᱡᱽ ᱵᱟᱝ ᱟᱸᱡᱚᱢᱚᱜ ᱠᱟᱱᱟ ᱵᱚᱭᱦᱟ᱾